ᱡᱚᱦᱟᱨ ᱜᱮ, ᱤᱧᱟᱹᱜ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱛᱤᱧᱟᱹᱜ ᱱᱟᱣᱟ ᱵᱞᱚᱜ ᱨᱮ᱾ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱜᱮ ᱢᱤᱱᱟᱹᱧᱟ᱾ ᱠᱚᱢᱮᱱᱴ ᱠᱟᱛᱮ ᱵᱟᱲᱟᱭ ᱦᱚᱪᱚᱧ ᱯᱮ, ᱟᱯᱮ ᱫᱚ ᱪᱮᱫ ᱞᱮᱠᱟ ᱢᱮᱱᱟᱜ ᱯᱮᱭᱟ? ᱜᱟᱛᱮ ᱠᱚ, ᱤᱧ ᱫᱚ ᱵᱷᱤᱱᱰᱤ ᱥᱮᱫ ᱤᱧ ᱦᱮᱡ ᱟᱠᱟᱱᱟ᱾ ᱟᱞᱮ ᱥᱮᱫ ᱫᱚ ᱱᱚᱜᱼᱚᱭ ᱤᱧ ᱯᱮ ᱧᱮᱞ ᱧᱟᱢᱤᱧ ᱠᱟᱱ, ᱱᱤᱭᱟᱹ ᱫᱚ ᱵᱷᱤᱱᱰᱤ ᱠᱚ ᱢᱮᱛᱟᱜ ᱠᱟᱱᱟ ᱟᱞᱮ ᱥᱮᱫ ᱫᱚ᱾ ᱟᱨ ᱢᱤᱫᱴᱮᱱ ᱧᱩᱛᱩᱢ ᱢᱮᱱᱟᱜᱼᱟ ᱱᱤᱭᱟᱹ ᱨᱮᱱᱟᱜ᱾ ᱱᱤᱭᱟᱹ ᱨᱮᱱᱟᱜ ᱟᱨ ᱢᱤᱫᱴᱮᱱ ᱧᱩᱛᱩᱢ ᱫᱚ ᱦᱩᱭᱩᱜ ᱠᱟᱱᱟ ᱜᱮᱴ ᱠᱚ ᱢᱮᱛᱟᱜᱼᱟ᱾ ᱟᱪᱪᱷᱟ᱾ ᱱᱤᱭᱟᱹ ᱜᱮᱴ ᱵᱷᱤᱛᱨᱤ ᱨᱮ ᱟᱹᱰᱤ ᱰᱷᱮᱨ ᱠᱷᱮᱛ ᱢᱮᱱᱟᱜᱼᱟ, ᱠᱚᱭᱮᱠ ᱦᱟᱡᱟᱨ᱾ ᱟᱨ ᱱᱤᱭᱟᱹ ᱵᱷᱤᱱᱰᱤ ᱫᱚᱠᱚ ᱵᱮᱱᱟᱣ ᱞᱮᱫᱟ ᱡᱮ ᱱᱤᱭᱟᱹ ᱟᱲᱮ ᱟᱹᱰᱤ ᱠᱟᱡᱟᱠ ᱮ ᱰᱩᱵᱟᱹ ᱵᱟᱲᱟᱭᱟ ᱛᱚ, ᱱᱤᱭᱟᱹ ᱟᱲᱮ᱾ ᱟᱫᱚ ᱚᱱᱟ ᱤᱭᱟᱹᱛᱮ ᱱᱤᱭᱟᱹ ᱫᱚ ᱵᱟᱸᱫᱷ ᱠᱚ ᱵᱮᱱᱟᱣ ᱠᱟᱫᱟ ᱰᱟᱦᱟᱨ ᱦᱤᱥᱟᱹᱵ ᱛᱮ᱾ ᱟᱨ ᱰᱟᱦᱟᱨ ᱦᱚᱸ ᱦᱩᱭᱱᱟ ᱟᱨ ᱵᱟᱸᱫᱷ ᱦᱚᱸ ᱦᱩᱭᱱᱟ᱾ ᱟᱨ ᱱᱚᱸᱰᱮ ᱠᱚᱭᱮᱠ ᱦᱟᱡᱟᱨ ᱠᱷᱮᱛ ᱵᱟᱧᱪᱟᱜ ᱠᱟᱱᱟ ᱰᱩᱵᱟᱹ ᱫᱟᱜ ᱠᱷᱚᱡ᱾ अच्छा। अब तेरा क्या होगा रे पागल? ᱟᱹᱰᱤ ᱫᱤᱱ ᱯᱚᱨ ᱱᱚᱛᱮ ᱫᱚ ᱫᱟᱬᱟᱱ ᱫᱚᱧ ᱦᱮᱡ ᱮᱱᱟ ᱤᱧ ᱫᱚ᱾ ᱱᱚᱝᱠᱟ ᱵᱟᱞᱮ ᱦᱮᱡ ᱵᱟᱲᱟᱜᱼᱟ ᱟᱞᱮ ᱫᱚ ᱡᱟᱹᱥᱛᱤ ᱫᱚ ᱱᱚᱛᱮ ᱫᱚ᱾ ᱱᱤᱭᱟᱹ ᱵᱷᱤᱱᱰᱤ ᱠᱷᱚᱡ ᱱᱤᱭᱟᱹ ᱟᱲᱮ ᱨᱮᱯᱮ ᱧᱮᱞ ᱮᱫᱟ, ᱱᱤᱭᱟᱹ ᱫᱚ ᱯᱩᱠᱷᱨᱤ ᱠᱚ ᱵᱮᱱᱟᱣ ᱟᱠᱟᱫᱟ᱾ ᱟᱹᱰᱤ ᱞᱟᱹᱴᱩ ᱯᱩᱠᱷᱨᱤ ᱠᱟᱱᱟ, ᱢᱤᱫᱴᱮᱡ ᱥᱟᱹᱨ ᱞᱮᱠᱟ ᱧᱮᱞᱚᱜ ᱠᱟᱱᱟ ᱱᱤᱭᱟᱹ ᱯᱩᱠᱷᱨᱤ ᱫᱚ᱾ ᱟᱞᱮ ᱡᱚᱠᱷᱚᱱ ᱱᱚᱛᱮ ᱞᱮ ᱦᱤᱡᱩᱜ ᱠᱟᱱ ᱛᱟᱦᱮᱱᱟ, ᱩᱱ ᱡᱚᱠᱷᱚᱡ ᱫᱚ ᱱᱤᱭᱟᱹ ᱯᱩᱠᱷᱨᱤ ᱫᱚ ᱵᱟᱠᱚ ᱵᱮᱱᱟᱣ ᱟᱠᱟᱫ ᱛᱟᱦᱮᱱᱟ᱾ ᱱᱤᱭᱟᱹ ᱠᱚᱨᱮ ᱫᱚ ᱠᱷᱟᱹᱲᱤ ᱛᱟᱦᱮᱸ ᱠᱟᱱᱟ ᱯᱩᱨᱟᱹ᱾ ᱱᱚᱸᱰᱮ ᱠᱷᱚᱡ ᱦᱟᱱᱛᱮ ᱫᱚ ᱠᱷᱟᱹᱲᱤ ᱢᱮᱱᱟᱜᱼᱟ, ᱦᱟᱱᱛᱮ ᱠᱷᱟᱹᱲᱤ ᱛᱟᱦᱮᱸ ᱠᱟᱱᱟ᱾ ᱟᱫᱚ ᱱᱤᱭᱟᱹ ᱠᱷᱟᱹᱲᱤ ᱨᱮᱜᱮ ᱯᱩᱠᱷᱨᱤ ᱫᱚᱠᱚ ᱵᱮᱱᱟᱣ ᱠᱮᱫᱟ᱾ ठीक है। अच्छा। ᱟᱨ ᱦᱟᱹᱠᱩ ᱤᱱᱟᱹᱜ ᱰᱷᱮᱨ ᱢᱮᱱᱟᱜ ᱠᱚᱣᱟ, ᱟᱹᱰᱤ ᱞᱟᱹᱴᱩ ᱠᱷᱟᱹᱲᱤ ᱠᱟᱱᱟ ᱛᱚ, ᱦᱟᱹᱠᱩ ᱤᱱᱟᱹᱜ ᱰᱷᱮᱨ᱾ ᱚᱱᱟ ᱟᱲᱮ ᱟᱲᱮ ᱛᱮ ᱫᱚ ᱠᱟᱭᱨᱟ ᱫᱟᱨᱮ ᱠᱚ ᱤᱭᱟᱹ ᱞᱮᱫᱟ, ᱨᱚᱦᱚᱭ ᱞᱮᱫᱟ᱾ ᱟᱨ ᱩᱱ ᱡᱚᱠᱷᱚᱡ ᱟᱹᱰᱤ ᱢᱚᱡᱽ ᱧᱮᱞᱚᱜ ᱠᱟᱱ ᱛᱟᱦᱮᱱᱚᱜᱼᱟ ᱠᱟᱭᱨᱟ ᱫᱟᱨᱮ ᱛᱟᱦᱮᱸ ᱠᱟᱱ ᱥᱚᱢᱚᱭ ᱨᱮ᱾ ᱟᱨ ᱢᱤᱫᱴᱮᱱ ᱱᱟᱣᱟ ᱜᱮ ᱵᱷᱤᱱᱰᱤ, ᱵᱷᱤᱱᱰᱤᱧ ᱢᱮᱱᱮᱫ ᱠᱟᱱ, ᱱᱟᱣᱟ ᱜᱮ ᱟᱨ ᱢᱤᱫᱴᱮᱱ ᱯᱩᱠᱷᱨᱤ ᱠᱚ ᱞᱟ ᱦᱚᱪᱚ ᱠᱟᱫᱟ, ᱚᱱᱟ ᱦᱚᱸ ᱱᱤᱭᱟᱹ ᱠᱷᱚᱡ ᱫᱚ ᱠᱟᱹᱴᱤᱡ ᱧᱚᱜ ᱜᱮᱭᱟ᱾ ᱟᱨ ᱱᱤᱭᱟᱹ ᱵᱟᱸᱫᱷ ᱟᱲᱮ ᱨᱮᱫᱚ, ᱱᱤᱭᱟᱹ ᱟᱲᱮ ᱨᱮᱫᱚ ᱢᱤᱫᱴᱮᱡ ᱠᱷᱮᱛ ᱜᱮ ᱱᱤᱝᱠᱟ 3 ᱵᱤᱜᱷᱟᱹ, 4 ᱵᱤᱜᱷᱟᱹ, 5 ᱵᱤᱜᱷᱟᱹ ᱛᱮᱫ ᱛᱟᱦᱮᱱᱟ, ᱢᱤᱫᱴᱮᱡ ᱜᱮ᱾ क्या बोला तूने? ᱟᱨ ᱢᱤᱫ ᱦᱚᱲᱟᱜ ᱜᱮ ᱱᱤᱝᱠᱟ 15 ᱵᱤᱜᱷᱟᱹ, 20 ᱵᱤᱜᱷᱟᱹ ᱠᱟᱛᱮ ᱠᱷᱮᱛ ᱢᱮᱱᱟᱜ ᱛᱟᱠᱚᱣᱟ᱾ ᱟᱹᱰᱤ ᱞᱟᱹᱴᱩ ᱞᱟᱹᱴᱩ ᱡᱚᱢᱤᱫᱟᱨ ᱦᱚᱲ ᱢᱮᱱᱟᱜ ᱠᱚᱣᱟ ᱱᱤᱭᱟᱹ᱾ ᱟᱪᱪᱷᱟ᱾ ᱱᱤᱭᱟᱹ ᱵᱟᱸᱫᱷ ᱟᱲᱮ ᱨᱮᱫᱚ ᱦᱟᱱᱟ ᱦᱟᱱᱛᱮ ᱚᱲᱟᱜ ᱛᱟᱠᱚ, ᱦᱟᱱᱟ ᱦᱟᱱᱛᱮ ᱟᱹᱰᱤ ᱡᱷᱟᱹᱞ ᱨᱮ ᱩᱱᱠᱩ ᱫᱚ ᱢᱮᱱᱟᱜ ᱠᱚᱣᱟ᱾ ᱱᱤᱭᱟᱹ ᱢᱤᱫᱴᱮᱡ ᱠᱷᱮᱛ ᱜᱮ ᱱᱤᱝᱠᱟ 5 ᱵᱤᱜᱷᱟᱹ, 10 ᱵᱤᱜᱷᱟᱹ ᱛᱮᱫ ᱛᱟᱦᱮᱱᱟ ᱢᱤᱫᱴᱮᱡ ᱠᱷᱮᱛ ᱜᱮ᱾ ᱟᱹᱰᱤ ᱞᱟᱹᱴᱩ ᱞᱟᱹᱴᱩ ᱠᱷᱮᱛ ᱠᱚ ᱵᱮᱱᱟᱣ ᱵᱟᱲᱟᱭᱟ᱾ ᱜᱟᱛᱮ ᱠᱚ, ᱚᱠᱚᱭ ᱠᱚ ᱛᱟᱞᱮ ᱵᱟᱯᱮ ᱧᱟᱢ ᱮᱫᱟ, ᱚᱱᱟ ᱛᱟᱞᱮ ᱡᱚ ᱦᱮᱸᱫᱮ ᱜᱮ᱾ क्या बोला तूने? ᱦᱮᱸᱫᱮ ᱜᱮ᱾ ᱚᱠᱚᱭ ᱠᱚ ᱛᱟᱞᱮ ᱯᱤᱴᱷᱟᱹ ᱵᱟᱯᱮ ᱡᱚᱢ ᱵᱟᱲᱟᱣ ᱠᱟᱫᱟ, ᱛᱟᱞᱮ ᱨᱮᱱᱟᱜ ᱵᱮᱱᱟᱣ ᱠᱟᱛᱮ ᱡᱚᱢ ᱞᱮᱜᱟᱭ ᱯᱮ᱾ ᱦᱮᱸᱫᱮ ᱜᱮᱭᱟ ᱛᱟᱞᱮ᱾ ᱟᱨ ᱚᱠᱚᱭ ᱠᱚ ᱛᱟᱞᱮ ᱵᱟᱯᱮ ᱧᱟᱢ ᱮᱫᱟ, ᱱᱚᱰᱮ ᱵᱷᱤᱱᱰᱤ ᱨᱮ ᱦᱮᱡ ᱠᱟᱛᱮ ᱱᱤᱭᱟᱹ ᱛᱟᱞᱮ ᱫᱟᱨᱮ ᱠᱷᱚᱡ ᱛᱟᱞᱮ ᱯᱮ ᱤᱫᱤ ᱫᱟᱲᱮᱭᱟᱜᱼᱟ᱾ ठीक है। ᱟᱨ ᱱᱤᱭᱟᱹ ᱟᱲᱮ ᱯᱮ ᱧᱮᱞᱮᱫ ᱠᱟᱱ, ᱱᱤᱭᱟᱹ ᱟᱲᱮ ᱦᱚᱸ ᱟᱹᱰᱤ ᱞᱟᱹᱴᱩ ᱵᱟᱹᱭᱦᱟᱹᱲ ᱠᱟᱱ ᱜᱮᱭᱟ᱾ ᱟᱫᱚ ᱱᱤᱭᱟᱹ ᱟᱲᱮ ᱫᱚ ᱚᱱᱟ ᱰᱩᱵᱟᱹ ᱵᱟᱲᱟᱭ ᱛᱮ ᱵᱟᱠᱚ ᱪᱟᱥ ᱟᱵᱟᱫ ᱫᱟ ᱰᱷᱮᱨ᱾ ᱠᱷᱟᱹᱞᱤ ᱜᱟᱡᱟᱲ ᱜᱮ ᱜᱟᱡᱟᱲ ᱧᱮᱞᱚᱜ ᱠᱟᱱᱟ᱾ ᱱᱚᱜᱼᱚ ᱱᱚᱸᱰᱮ ᱠᱷᱟᱹᱞᱤ ᱯᱟᱴ ᱠᱚ ᱪᱟᱥ ᱠᱟᱫᱟ᱾ ᱟᱨ ᱱᱤᱭᱟᱹ ᱵᱟᱨ ᱫᱚ ᱠᱚᱢᱟᱣ ᱜᱮ ᱰᱩᱵᱟᱹᱣ ᱟᱠᱟᱫ ᱛᱮ ᱫᱟᱜ ᱤᱱᱟᱹᱜ ᱵᱟᱹᱱᱩᱜᱼᱟ, ᱵᱟᱝᱠᱷᱟᱡ ᱫᱚ ᱟᱹᱰᱤ ᱰᱷᱮᱨ ᱰᱷᱮᱨ ᱫᱟᱜ ᱯᱮᱨᱮᱡ ᱠᱚᱜᱼᱟ ᱱᱚᱛᱮ ᱫᱚ᱾ ᱟᱨ ᱱᱤᱭᱟᱹ ᱟᱲᱮ ᱢᱟ ᱰᱩᱵᱟᱹ ᱜᱮ ᱵᱟᱝ ᱰᱩᱵᱟᱹᱜ᱾ ᱪᱮᱫᱟᱜ ᱡᱮ ᱱᱚᱜᱼᱚᱭ ᱡᱮ ᱤᱧ ᱛᱟᱲᱟᱢ ᱤᱫᱤᱭᱮᱫ ᱠᱟᱱ, ᱱᱤᱭᱟᱹ ᱜᱮ ᱵᱟᱸᱫᱷ ᱠᱚ ᱢᱮᱛᱟᱜᱼᱟ, ᱱᱤᱭᱟᱹ ᱜᱮ ᱵᱷᱤᱱᱰᱤ ᱟᱨ ᱱᱤᱭᱟᱹ ᱜᱮ ᱜᱮᱴ ᱠᱚ ᱢᱮᱛᱟᱜᱼᱟ᱾ ᱟᱪᱪᱷᱟ᱾ ᱟᱨ ᱱᱤᱭᱟᱹ ᱟᱲᱮ ᱛᱮ ᱫᱟᱨᱮ ᱯᱮ ᱧᱮᱞᱮᱫ ᱠᱟᱱ, ᱱᱤᱭᱟᱹ ᱟᱲᱮ ᱛᱮᱫᱚ ᱟᱹᱰᱤ ᱞᱟᱹᱴᱩ ᱞᱟᱹᱴᱩ ᱫᱟᱨᱮ ᱛᱟᱦᱮᱸ ᱠᱟᱱᱟ, ᱟᱨ ᱢᱟᱜ ᱪᱟᱵᱟ ᱠᱮᱫᱟ ᱠᱚ᱾ ᱱᱮᱛᱟᱨ ᱢᱟ ᱠᱟᱹᱴᱤᱡ ᱠᱟᱹᱴᱤᱡ ᱫᱟᱨᱮ ᱧᱮᱞᱚᱜ ᱠᱟᱱᱟ, ᱠᱷᱟᱹᱞᱤ ᱜᱟᱡᱟᱲ ᱜᱟᱡᱟᱲ᱾ ᱟᱨ ᱞᱟᱦᱟ ᱛᱮᱫᱚ ᱟᱹᱰᱤ ᱞᱟᱹᱴᱩ ᱞᱟᱹᱴᱩ ᱫᱟᱨᱮ ᱛᱟᱦᱮᱸ ᱠᱟᱱᱟ, ᱢᱟᱱᱮ ᱱᱚᱸᱰᱮᱱᱟᱜ ᱫᱨᱤᱥᱥᱚ, ᱢᱟᱱᱮ ᱯᱩᱨᱟᱹ ᱢᱤᱫᱴᱮᱱ ᱱᱚᱸᱰᱮᱱᱟᱜ ᱤᱭᱟᱹ, ᱪᱮᱫ ᱞᱮᱠᱟᱧ ᱢᱮᱱᱟ, ᱤᱭᱟᱹ, अबे जल्दी बोल, कल सुबह पनवेल निकलना है। ᱢᱟᱱᱮ ᱱᱚᱸᱰᱮᱱᱟᱜ ᱱᱟᱡᱟᱨᱟ ᱢᱟᱱᱮ ᱟᱹᱰᱤ ᱟᱹᱰᱤ ᱵᱮᱥ ᱧᱮᱞᱚᱜ ᱠᱟᱱ ᱛᱟᱦᱮᱱᱚᱜᱼᱟ᱾ ᱟᱨ ᱱᱮᱛᱟᱨ ᱢᱟᱱᱮ ᱠᱟᱹᱴᱤᱡ ᱠᱟᱹᱴᱤᱡ ᱫᱟᱨᱮ ᱢᱚᱡᱽ ᱦᱚᱸ ᱵᱟᱝ ᱧᱮᱞᱚᱜ ᱠᱟᱱᱟ᱾ ᱵᱟᱝᱟ ᱞᱟᱦᱟ ᱛᱮᱞᱮ ᱦᱮᱡ ᱵᱟᱲᱟᱜ ᱠᱟᱱ ᱛᱟᱦᱮᱱᱟ ᱱᱚᱛᱮ ᱫᱟᱬᱟ ᱵᱟᱲᱟᱭ, ᱫᱟᱨᱮ ᱠᱚ ᱞᱟᱹᱴᱩ ᱞᱟᱹᱴᱩ ᱛᱟᱦᱮᱸ ᱠᱟᱱᱟ, ᱢᱟᱱᱮ ᱟᱹᱰᱤ ᱵᱮᱥ ᱧᱮᱞᱚᱜ ᱠᱟᱱ ᱛᱟᱦᱮᱱᱟ᱾ ᱟᱨ ᱢᱤᱫᱴᱮᱡ ᱯᱩᱠᱷᱨᱤ ᱨᱮ ᱵᱚᱱ ᱪᱟᱞᱟᱜᱼᱟ, ᱡᱮᱴᱟ ᱱᱟᱣᱟ ᱠᱚ ᱞᱟ ᱟᱠᱟᱫ, ᱚᱸᱰᱮ ᱵᱚᱱ ᱫᱟᱬᱟ ᱵᱟᱲᱟ ᱟᱹᱜᱩᱭᱟ ᱟᱨ ᱚᱱᱛᱮᱱᱟᱜ ᱱᱟᱡᱟᱨᱟ ᱵᱚᱱ ᱧᱮᱞ ᱟᱹᱜᱩᱭᱟ᱾ ᱜᱟᱛᱮ ᱠᱚ, ᱤᱧ ᱫᱚ ᱱᱤᱭᱟᱹᱴᱟᱜ ᱯᱩᱠᱷᱨᱤ ᱥᱮᱫ ᱤᱧ ᱦᱮᱡ ᱮᱱᱟ, ᱱᱟᱣᱟ ᱠᱚ ᱞᱟᱣ ᱠᱟᱜ᱾ ᱟᱨ ᱱᱚᱜᱼᱚ ᱱᱚᱛᱮ ᱨᱮ ᱢᱤᱫᱴᱮᱡ ᱜᱮᱴ ᱛᱟᱦᱮᱸ ᱠᱟᱱᱟ, ᱚᱱᱟ ᱜᱮᱴ ᱠᱚ ᱚᱪᱚᱜ ᱠᱮᱫᱟ ᱥᱮ ᱠᱚ ᱪᱤᱠᱟᱹ ᱠᱮᱫᱟ, ᱱᱤᱛᱚᱜ ᱜᱮᱴ ᱜᱮ ᱵᱟᱹᱞᱤᱧ ᱧᱟᱢ ᱮᱫᱟ᱾ ᱚᱱᱟᱞᱤᱧ ᱫᱮᱠᱷᱟᱣ ᱯᱮᱭᱟ ᱵᱚᱞᱮ᱾ ᱟᱨ ᱚᱱᱟ ᱜᱮᱴ ᱡᱷᱤᱡ ᱞᱟᱹᱜᱤᱫ ᱟᱹᱰᱤ ᱞᱟᱹᱴᱩ ᱤᱭᱟᱹ ᱛᱟᱦᱮᱸ ᱠᱟᱱᱟ, ᱢᱟᱱᱮ ᱥᱴᱟᱨᱤᱝ, ᱢᱟᱱᱮ ᱥᱴᱟᱨᱤᱝ ᱚᱱᱟ She gets to know I drive with one. ᱜᱟᱹᱰᱤ ᱨᱮ ᱡᱮᱢᱚᱱ ᱚᱱᱮ ᱤᱭᱟᱹ ᱪᱟᱠᱟ ᱟᱹᱪᱩᱨ ᱞᱟᱹᱜᱤᱫ ᱤᱭᱟᱹ ᱵᱟᱝ ᱛᱟᱦᱮᱱᱟ? ᱢᱟᱱᱮ ᱪᱮᱫ ᱠᱚ ᱥᱴᱟᱨᱤᱝ, ᱦᱚᱲ ᱫᱚ ᱪᱮᱫ ᱠᱚ ᱢᱮᱛᱟᱜᱼᱟ? ᱦᱚᱲ ᱫᱚ ᱪᱮᱫ ᱠᱚ ᱢᱮᱛᱟᱜᱼᱟ? ᱠᱚᱢᱮᱱᱴ ᱯᱮ ᱞᱟᱹᱭᱟᱹᱧᱟ, ᱤᱧ ᱫᱚ ᱵᱟᱹᱧ ᱫᱤᱥᱟᱹᱭᱟ᱾ बेचारे भूल गए होंगे, टेंशन बहुत है ना। ᱤᱧ ᱫᱚ ᱪᱮᱫ ᱠᱚ ᱢᱮᱛᱟᱜᱼᱟ? ᱚᱱᱟ ᱵᱚᱞᱮ ᱫᱮᱠᱷᱟᱣ ᱯᱮᱭᱟ ᱛᱤᱱ ᱢᱟᱨᱟᱝ ᱥᱴᱟᱨᱤᱝ ᱛᱟᱦᱮᱸ ᱠᱟᱱᱟ᱾ ᱟᱨ ᱞᱟᱦᱟ ᱛᱮᱫᱚ ᱚᱱᱟ ᱥᱟᱵ ᱠᱟᱛᱮ ᱟᱹᱪᱩᱨᱚᱜ ᱠᱟᱱ ᱛᱟᱦᱮᱸᱫ, ᱚᱱᱟ ᱧᱮᱧᱮᱞ ᱦᱚᱸᱞᱮ ᱦᱤᱡᱩᱜ ᱠᱟᱱ ᱛᱟᱦᱮᱸᱫ᱾ ᱟᱨ ᱱᱤᱭᱟᱹ ᱯᱩᱠᱷᱨᱤ ᱫᱚ ᱱᱟᱣᱟ ᱜᱮᱠᱚ ᱞᱟᱣ ᱠᱟᱫᱟ᱾ ᱟᱨ ᱱᱤᱭᱟᱹ ᱯᱩᱠᱷᱨᱤ ᱫᱚ ᱦᱟᱱᱟᱛᱮ ᱠᱷᱟᱹᱞᱤ, ᱦᱟᱱᱟ ᱟᱲᱮ ᱠᱷᱟᱹᱞᱤ, ᱚᱱᱟ ᱟᱲᱮ ᱠᱷᱟᱹᱞᱤ ᱠᱚ ᱞᱟᱣ ᱠᱟᱫ ᱛᱟᱦᱮᱱᱟ᱾ ᱞᱟᱦᱟ ᱫᱚ ᱵᱟᱝ, ᱛᱚᱞ ᱧᱚᱜ ᱛᱟᱦᱮᱸ ᱠᱟᱱᱟ ᱯᱟᱥᱮᱡ, ᱴᱷᱤᱠ ᱴᱷᱤᱠ ᱵᱟᱹᱧ ᱫᱤᱥᱟᱹᱭᱮᱫᱟ᱾ ᱟᱨ ᱱᱮᱛᱟᱨ ᱫᱚ ᱯᱩᱨᱟᱹ ᱠᱚ ᱞᱟ ᱠᱮᱫᱟ, ᱯᱩᱨᱟᱹ ᱱᱟ᱾ ᱛᱟᱦᱚᱞᱮ ᱱᱤᱭᱟᱹ ᱠᱚᱨᱮ ᱫᱚ ᱠᱷᱟᱹᱞᱤ ᱦᱟᱹᱠᱩ ᱪᱟᱥ ᱠᱚ ᱦᱩᱭᱩᱜᱼᱟ, ᱠᱷᱟᱹᱞᱤ ᱦᱟᱹᱠᱩ ᱠᱚ ᱪᱟᱥ ᱠᱚᱣᱟ᱾ ᱪᱮᱫᱟᱜ ᱡᱮ ᱱᱤᱭᱟᱹ ᱠᱚᱨᱮ ᱵᱟᱝ, ᱢᱟᱱᱮ ᱦᱟᱱᱟ ᱨᱮ ᱯᱮ ᱧᱮᱞ ᱠᱟᱱ ᱟᱹᱰᱤ ᱡᱷᱟᱹᱞ ᱨᱮ ᱢᱤᱫᱴᱮᱱ ᱚᱱᱮ ᱫᱟᱜ ᱧᱮᱞᱚᱜ ᱠᱟᱱ, ᱚᱸᱰᱮ ᱟᱹᱰᱤ ᱞᱟᱹᱴᱩ ᱯᱩᱠᱷᱨᱤ ᱥᱮ ᱪᱮᱫ ᱠᱟᱱᱟ ᱠᱷᱮᱛ ᱠᱟᱱᱟ, ᱚᱸᱰᱮ ᱫᱚ ᱫᱟᱜ ᱛᱟᱦᱮᱸ ᱵᱟᱲᱟᱜᱼᱟ ᱥᱟᱨᱟ ᱵᱚᱪᱷᱚᱨ ᱜᱮ᱾ ᱟᱨ ᱱᱤᱭᱟᱹ ᱠᱚᱨᱮ ᱫᱚ ᱯᱩᱨᱟᱹᱭ ᱰᱩᱵᱟᱹᱭᱟ, ᱯᱩᱨᱟᱹᱭ ᱰᱩᱵᱟᱹᱭᱟ ᱱᱤᱭᱟᱹ ᱠᱚᱨᱮ ᱫᱚ ᱯᱩᱨᱟᱹᱭ ᱰᱩᱵᱟᱹᱭ ᱛᱮ, ᱚᱱᱟ ᱛᱮᱜᱮ ᱱᱤᱭᱟᱹ ᱠᱚᱨᱮ ᱫᱚ ᱯᱩᱨᱟᱹ ᱠᱷᱟᱹᱞᱤ ᱯᱩᱠᱷᱨᱤ ᱠᱚ ᱞᱟ ᱦᱚᱪᱚᱭᱮᱫᱟ ᱦᱟᱹᱠᱩ ᱠᱚ ᱪᱟᱥ ᱠᱚ ᱞᱟᱹᱜᱤᱫ᱾ ᱟᱨ ᱱᱤᱭᱟᱹ ᱟᱲᱮ ᱟᱲᱮ ᱛᱮᱫᱚ ᱵᱟᱜᱟᱱ ᱠᱚ ᱨᱚᱦᱚᱭ, ᱵᱟᱜᱟᱱ, ᱪᱮᱫ ᱵᱟᱝ, ᱱᱤᱭᱟᱹ ᱟᱲᱮ ᱟᱲᱮ ᱛᱮᱫᱚ ᱢᱟᱱᱮ ᱠᱟᱭᱨᱟ ᱠᱚ ᱨᱚᱦᱚᱭ ᱠᱟᱫᱟ, ᱯᱟᱯᱤᱛᱟ ᱠᱚ ᱨᱚᱦᱚᱭ ᱠᱟᱫᱟ, ᱯᱟᱯᱤᱛᱟ, ᱱᱚᱜᱼᱚᱭ ᱯᱟᱯᱤᱛᱟ ᱠᱚ ᱨᱚᱦᱚᱭ ᱠᱟᱫᱟ, ᱯᱟᱯᱤᱛᱟ ᱱᱚᱜᱼᱚᱭ ᱮᱴᱟᱜ ᱴᱟᱜ ᱤᱧ ᱠᱟᱫᱟ᱾ ᱱᱤᱭᱟᱹ ᱫᱚ ᱠᱟᱭᱨᱟ ᱫᱟᱨᱮ ᱠᱟᱱᱟ, ᱱᱤᱭᱟᱹ ᱫᱚ ᱯᱟᱯᱤᱛᱟ ᱫᱟᱨᱮ᱾ ᱟᱭᱢᱟ ᱦᱚᱲ ᱜᱮ ᱯᱟᱯᱤᱛᱟ, ᱯᱟᱹᱯᱤᱭᱟᱹ ᱪᱮᱫ ᱠᱚᱠᱚ ᱢᱮᱛᱟᱜᱼᱟ, ᱢᱟᱹᱨᱤᱪ ᱫᱟᱨᱮ ᱠᱚ ᱨᱚᱦᱚᱭ ᱠᱟᱫᱟ, ᱥᱚᱵᱽᱡᱤ ᱠᱚ ᱟᱵᱟᱫᱚᱜ ᱠᱟᱱ ᱜᱮᱭᱟ ᱱᱤᱭᱟᱹ ᱠᱚᱨᱮ ᱫᱚ᱾ ᱯᱩᱠᱷᱨᱤ ᱠᱚ ᱞᱟᱣ ᱠᱟᱜ, ᱚᱱᱟ ᱢᱩᱪᱟᱹᱫ ᱥᱮᱫ ᱞᱤᱧ ᱦᱮᱡ ᱠᱟᱱᱟ᱾ ᱦᱟᱱᱮ ᱱᱤᱭᱟᱹ ᱚᱲᱟᱜ ᱯᱮ ᱧᱮᱞᱮᱫ ᱠᱟᱱ, ᱩᱱ ᱡᱚᱠᱷᱚᱱ ᱫᱚ ᱟᱹᱰᱤ ᱫᱤᱱ ᱨᱮᱜᱮ ᱚᱲᱟᱜ ᱠᱚ ᱵᱮᱱᱟᱣ ᱟᱠᱟᱫ ᱛᱟᱦᱮᱱᱟ, ᱢᱟᱨᱥᱟᱞ ᱠᱚ ᱛᱟᱦᱮᱸ ᱠᱟᱱᱟ ᱩᱱ ᱡᱚᱠᱷᱚᱱ ᱜᱮ᱾ ᱱᱤᱭᱟᱹ ᱯᱩᱠᱷᱨᱤ ᱢᱟᱹᱞᱤᱠ ᱨᱮᱱᱟᱜ, ᱢᱟᱹᱞᱤᱠ ᱫᱚ ᱞᱟᱦᱟ ᱠᱷᱚᱱ ᱯᱞᱮᱱ ᱛᱟᱦᱮᱸ ᱠᱟᱱ ᱛᱟᱭᱟ ᱯᱟᱥᱮᱡ, ᱚᱱᱟ ᱛᱮᱜᱮ ᱟᱹᱰᱤ ᱞᱟᱦᱟ ᱨᱮᱜᱮ ᱚᱱᱟ ᱚᱲᱟᱜ ᱟᱨ ᱢᱟᱨᱥᱟᱞ ᱠᱚᱫᱚ ᱵᱤᱫ ᱠᱟᱜ ᱛᱟᱦᱮᱱᱚᱜᱼᱟ᱾ ᱟᱨ ᱱᱮᱛᱟᱨ ᱫᱚ ᱥᱩᱡᱳᱜᱽ ᱮ ᱧᱟᱢ ᱠᱮᱫᱟ, ᱱᱮᱛᱟᱨ ᱫᱚ ᱤᱫᱟᱱᱤᱝ ᱠᱚ ᱞᱟᱣ ᱠᱟᱫᱟ᱾ ᱟᱨ ᱵᱷᱤᱰᱤᱭᱳ ᱫᱚ ᱱᱚᱰᱮ ᱦᱟᱹᱵᱤᱡ ᱜᱮ, ᱪᱮᱫᱟᱜ ᱡᱮ ᱧᱩᱦᱩᱢ ᱱᱟ ᱟᱹᱰᱤ ᱜᱟᱱ᱾ ᱜᱟᱛᱮ ᱠᱚ, ᱵᱞᱚᱜ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱮᱫᱟ, ᱠᱚᱢᱮᱱᱴ ᱠᱟᱛᱮ ᱯᱮ ᱞᱟᱹᱭᱟᱹᱧᱟ᱾ ᱟᱨ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱛᱤᱧ ᱯᱮ᱾ ᱟᱨ ᱵᱚᱱ ᱧᱟᱯᱟᱢᱟ ᱮᱴᱟᱜ ᱵᱞᱚᱜ ᱨᱮ᱾ ᱛᱮᱦᱮᱧ ᱞᱮᱠᱟ ᱫᱚ ᱴᱟᱴᱟ᱾